ᱵᱤᱨ ᱵᱩᱨᱩ ᱫᱟᱨᱮ ᱱᱟᱹᱲᱤ ᱨᱮᱱᱟᱜ ᱦᱮᱢᱟᱞ ᱦᱤᱸᱥᱤᱫ ᱦᱚᱭ ᱟᱨ ᱞᱤᱸᱜᱤ ᱟᱠᱟᱱ ᱜᱟᱰᱟ ᱢᱩᱰᱩ ᱥᱟᱶᱛᱮ ᱞᱮᱜᱮᱡ ᱞᱮᱜᱮᱡ ᱦᱩᱲᱩ ᱜᱟᱹᱪᱷᱤ ᱫᱟᱱᱟᱝ ᱨᱮᱜᱮ ᱢᱮᱱᱟᱜ ᱟᱠᱟᱫᱟ ᱟᱵᱚ ᱥᱟᱱᱛᱟᱲ ᱦᱚᱯᱚᱱᱟᱜ ᱡᱤᱭᱚᱱ ᱠᱟᱹᱦᱱᱤ᱾ ᱚᱱᱟ ᱛᱟᱞᱟ ᱠᱷᱚᱱ ᱜᱮ ᱟᱵᱚᱣᱟᱜ ᱟᱨᱡᱟᱣ ᱫᱷᱚᱱ ᱵᱚᱱ ᱜᱷᱮᱸᱴ ᱯᱚᱴᱚᱢᱟ᱾ ᱢᱮᱱᱠᱷᱟᱱ ᱟᱵᱚ ᱥᱟᱱᱛᱟᱲ ᱡᱟᱹᱛᱤ ᱠᱚᱣᱟᱜ ᱤᱠᱳᱱᱚᱢᱤ ᱪᱮᱛᱟᱱ ᱫᱚ ᱠᱚᱲᱟ ᱦᱚᱯᱚᱱ ᱠᱚ ᱠᱷᱚᱱ ᱫᱚ ᱠᱩᱲᱤ ᱦᱚᱯᱚᱱᱟᱜ ᱮᱱᱮᱢ ᱫᱚ ᱟᱹᱰᱤ ᱜᱮ ᱡᱟᱹᱥᱛᱤ ᱢᱮᱱᱟᱜᱼᱟ᱾ ᱥᱟᱱᱛᱟᱲ ᱤᱠᱳᱱᱚᱢᱤ ᱩᱛᱱᱟᱹᱣ ᱨᱮ ᱠᱩᱲᱤ ᱦᱚᱯᱚᱱᱟᱜ ᱧᱩᱛᱩᱢ ᱞᱟᱹᱭ ᱞᱮᱱᱠᱷᱟᱱ ᱠᱷᱟᱹᱞᱤ ᱦᱟᱺᱰᱤ ᱯᱟᱹᱣᱨᱟᱹ ᱵᱷᱟᱹᱴᱤ ᱨᱮᱱᱟᱜ ᱠᱟᱛᱷᱟ ᱜᱮᱵᱚᱱ ᱩᱭᱦᱟᱹᱨ ᱧᱟᱢᱟ᱾ ᱚᱱᱟ ᱵᱟᱫ ᱠᱟᱛᱮ ᱦᱚᱸ ᱥᱟᱱᱛᱟᱲ ᱥᱟᱶᱛᱟ ᱨᱮᱱᱟᱜ ᱥᱟᱱᱟᱢ ᱞᱮᱠᱟᱱ ᱤᱠᱳᱱᱚᱢᱤ ᱩᱛᱱᱟᱹᱣ ᱨᱮ ᱥᱟᱱᱛᱟᱲ ᱠᱩᱲᱤ ᱦᱚᱯᱚᱱᱟᱜ ᱮᱱᱮᱢ ᱫᱚ ᱟᱹᱰᱤ ᱠᱷᱟᱱ ᱟᱹᱰᱤ ᱜᱮ ᱜᱟᱹᱦᱤᱨ ᱜᱮᱭᱟ, ᱡᱟᱦᱟᱸ ᱠᱚᱫᱚ ᱟᱞᱟᱠ ᱡᱟᱹᱲᱤ ᱨᱮᱦᱮᱫ ᱞᱮᱠᱟ ᱩᱠᱩ ᱫᱟᱱᱟᱝ ᱨᱮ ᱢᱮᱱᱟᱜᱼᱟ᱾ ᱟᱵᱚ ᱥᱟᱱᱛᱟᱲ ᱠᱩᱲᱤ ᱦᱚᱯᱚᱱ ᱠᱚᱣᱟᱜ ᱡᱤᱭᱚᱱ ᱵᱷᱤᱛᱤᱨ ᱨᱮ ᱚᱠᱟ ᱞᱮᱠᱟ ᱟᱵᱚ ᱥᱟᱶᱛᱟ ᱨᱮ ᱤᱠᱳᱱᱚᱢᱤ ᱠᱚ ᱩᱛᱱᱟᱹᱣ ᱟᱹᱜᱩᱭᱮᱫ ᱛᱟᱵᱚᱱᱟ, ᱦᱟᱱᱮ ᱥᱮᱫᱟᱭ ᱠᱷᱚᱱ ᱵᱟᱝᱵᱚᱱ ᱩᱭᱦᱟᱹᱨ ᱟᱠᱟᱫᱟ᱾ ᱫᱮᱞᱟ ᱛᱟᱦᱞᱮ ᱛᱮᱦᱮᱧᱟᱜ ᱥᱟᱛᱟᱢ ᱨᱮᱫᱚ ᱚᱱᱟ ᱩᱠᱩ ᱠᱟᱛᱷᱟ ᱠᱚ ᱟᱲᱟᱜ ᱥᱟᱠᱟᱢ ᱞᱮᱠᱟ ᱵᱚᱱ ᱵᱟᱪᱷᱟᱣ ᱩᱰᱩᱠ ᱞᱮᱜᱮ᱾ ᱠᱟᱛᱷᱟ ᱨᱮᱠᱚ ᱞᱟᱹᱭᱟ, ᱧᱩᱛᱩᱢ ᱛᱟᱵᱚᱱ ᱟᱹᱫᱤᱵᱟᱹᱥᱤ, ᱩᱯᱨᱩᱢ ᱛᱟᱵᱚᱱ ᱪᱟᱹᱥᱤ᱾ ᱱᱚᱣᱟ ᱠᱟᱛᱷᱟ ᱞᱮᱠᱟᱛᱮ ᱥᱟᱱᱛᱟᱲ ᱦᱚᱯᱚᱱᱟᱜ ᱩᱯᱨᱩᱢ ᱨᱮ ᱪᱟᱥ ᱟᱵᱟᱫ ᱠᱟᱹᱢᱤ ᱠᱚᱨᱮ ᱟᱵᱚᱨᱮᱱ ᱟᱭᱳ ᱦᱚᱲ ᱠᱚᱣᱟᱜ ᱮᱱᱮᱢ ᱟᱹᱰᱤ ᱜᱟᱹᱦᱤᱨ ᱜᱮᱭᱟ᱾ ᱡᱮᱞᱮᱠᱟ ᱧᱮᱞ ᱛᱟᱵᱚᱱ ᱯᱮᱥᱮ, ᱟᱥᱟᱲ ᱵᱚᱸᱜᱟ ᱨᱮᱱᱟᱜ ᱮᱨ ᱦᱩᱲᱩ ᱤᱛᱟᱹ ᱚᱢᱚᱱ ᱞᱮᱱᱠᱷᱟᱱ ᱜᱮ ᱪᱟᱥ ᱠᱟᱹᱢᱤ ᱠᱚᱫᱚ ᱮᱛᱚᱦᱚᱵᱚᱜ ᱛᱟᱵᱚᱱᱟ᱾ ᱚᱱᱟ ᱦᱩᱲᱩ ᱤᱛᱟᱹ ᱠᱚ ᱛᱩ ᱩᱰᱩᱠ ᱠᱟᱛᱮ ᱞᱚᱥᱚᱫ ᱠᱷᱮᱛ ᱨᱮ ᱜᱟᱹᱪᱷᱤ ᱵᱤᱫ ᱠᱚ ᱟᱭᱳ ᱦᱚᱲ ᱠᱚᱣᱟᱜ ᱛᱤ ᱛᱮᱜᱮ ᱦᱩᱭᱩᱜ ᱠᱟᱱᱟ᱾ ᱟᱨᱦᱚᱸ ᱛᱟᱭᱚᱢ ᱛᱮ ᱜᱮᱞᱮ ᱵᱤᱞᱤ ᱞᱮᱱᱠᱷᱟᱱ ᱤᱨ ᱨᱟᱠᱟᱵ ᱫᱟᱞ ᱦᱚᱸ ᱟᱵᱚᱨᱮᱱ ᱟᱭᱳ ᱦᱚᱲ ᱟᱛᱮ ᱜᱮ ᱦᱩᱭᱩᱜᱼᱟ᱾ ᱛᱟᱦᱞᱮ ᱵᱚᱱ ᱵᱟᱲᱟᱭ ᱧᱟᱢ ᱠᱮᱫᱟ, ᱟᱭᱳ ᱦᱚᱲ ᱵᱮᱜᱚᱨ ᱫᱚ ᱟᱵᱚᱣᱟᱜ ᱱᱚᱣᱟ ᱢᱤᱫ ᱵᱤᱴᱟᱹ ᱞᱟᱡ ᱫᱚ ᱵᱟᱝ ᱯᱮᱨᱮᱡᱚᱜᱼᱟ᱾ ᱟᱨ ᱟᱵᱚ ᱵᱚᱱ ᱵᱟᱲᱟᱭ ᱜᱮᱭᱟ ᱡᱮ ᱥᱮᱫᱟᱭ ᱠᱚᱲᱟ ᱦᱚᱯᱚᱱ ᱠᱚᱫᱚ ᱵᱤᱨ ᱛᱮ ᱥᱮᱸᱫᱽᱨᱟ ᱵᱚᱱ ᱪᱟᱞᱟᱜᱼᱟ ᱟᱨ ᱟᱭᱳ ᱠᱚᱫᱚ ᱠᱟᱨᱠᱟ᱾ ᱵᱤᱨ ᱨᱮᱱ ᱡᱤᱭᱟᱹᱞᱤ ᱠᱚ ᱥᱮᱸᱫᱽᱨᱟ ᱟᱹᱜᱩ ᱠᱟᱛᱮ ᱢᱤᱫ ᱵᱮᱲᱟ ᱜᱮ ᱞᱟᱡ ᱨᱮᱱ ᱞᱳᱵᱳᱜ ᱢᱩᱡ ᱵᱚᱱ ᱠᱚᱴᱟ ᱫᱟᱲᱮᱭᱟᱠᱚᱣᱟ᱾ ᱢᱮᱱᱠᱷᱟᱱ ᱟᱭᱳ ᱦᱚᱲ ᱠᱚᱣᱟᱜ ᱠᱟᱨᱠᱟ ᱟᱹᱜᱩ ᱟᱲᱟᱜ ᱥᱟᱠᱟᱢ ᱨᱟᱱ ᱨᱮᱦᱮᱫ ᱵᱟᱡᱟᱨ ᱦᱟᱴ ᱠᱚᱨᱮ ᱟᱹᱠᱷᱨᱤᱧᱚᱜᱼᱟ᱾ ᱱᱚᱣᱟᱛᱮ ᱟᱵᱚᱣᱟᱜ ᱦᱩᱰᱤᱧ ᱜᱷᱟᱨᱚᱸᱡᱽ ᱛᱚᱞ ᱥᱟᱡᱟᱣ ᱞᱟᱹᱜᱤᱫ ᱢᱤᱫ ᱪᱩᱯᱩᱫ ᱠᱟᱹᱣᱰᱤ ᱠᱚ ᱟᱨᱡᱟᱣᱟ, ᱡᱟᱦᱟᱸᱛᱮ ᱟᱵᱚᱣᱟᱜ ᱤᱠᱳᱱᱚᱢᱤ ᱟᱥᱟᱲ ᱥᱟᱱ ᱵᱚᱸᱜᱟ ᱨᱮᱱᱟᱜ ᱱᱟᱹᱭ ᱜᱟᱰᱟ ᱞᱮᱠᱟᱜᱮ ᱵᱚᱦᱮᱞ ᱟᱹᱛᱩᱜᱼᱟ᱾ ᱟᱨᱦᱚᱸ ᱟᱵᱚᱣᱟᱜ ᱢᱚᱱᱮᱨᱮ ᱠᱩᱠᱞᱤ ᱛᱟᱦᱮᱱ ᱜᱮᱭᱟ, ᱯᱩᱛᱷᱤ ᱯᱚᱛᱚᱵ ᱨᱮᱱᱟᱜ ᱱᱚᱞᱮᱡᱽ ᱵᱟᱝ ᱛᱟᱦᱮᱸ ᱠᱟᱛᱮ ᱦᱚᱸ ᱪᱤᱠᱟᱹ ᱞᱮᱠᱟᱨᱮ ᱟᱵᱚᱨᱮᱱ ᱟᱭᱳ ᱦᱚᱲ ᱠᱚ ᱟᱠᱚ ᱞᱮᱠᱟ ᱴᱟᱠᱟ ᱠᱚ ᱟᱨᱡᱟᱣ ᱫᱟᱲᱮᱭᱟᱜ ᱠᱟᱱᱟ? ᱫᱮᱞᱟ ᱛᱟᱦᱞᱮ ᱚᱱᱟ ᱦᱚᱸ ᱨᱮᱱᱟᱜ ᱛᱮᱞᱟ ᱦᱚᱸᱵᱚᱱ ᱯᱟᱸᱡᱟ ᱞᱮᱜᱮ᱾ ᱯᱩᱛᱷᱤ ᱯᱚᱛᱚᱵ ᱨᱮᱱᱟᱜ ᱟᱹᱠᱤᱞ ᱜᱮᱭᱟᱱ ᱵᱟᱹᱱᱩᱜ ᱨᱮᱦᱚᱸ ᱟᱭᱳ ᱦᱚᱲ ᱠᱚᱣᱟᱜ ᱛᱤ ᱨᱮᱜᱮ ᱩᱠᱩ ᱢᱮᱱᱟᱜᱼᱟ ᱟᱹᱰᱤ ᱪᱮᱦᱨᱟ ᱦᱩᱱᱟᱹᱨ ᱠᱚ᱾ ᱠᱟᱛᱷᱟ ᱨᱮ ᱡᱮᱞᱮᱠᱟ ᱵᱚᱱ ᱟᱸᱡᱚᱢ ᱟᱠᱟᱫ ᱜᱮᱭᱟ ᱡᱮ ᱥᱮᱸᱫᱽᱨᱟ ᱡᱩᱫᱤ ᱵᱟᱢ ᱵᱟᱲᱟᱭ ᱠᱷᱟᱱ ᱥᱟᱱᱛᱟᱲ ᱠᱚᱲᱟ ᱦᱚᱯᱚᱱ ᱜᱮᱢ ᱵᱟᱝ ᱠᱟᱱᱟ, ᱴᱷᱤᱠ ᱚᱱᱠᱟ ᱞᱮᱠᱟᱜᱮ ᱯᱟᱛᱲᱟ ᱯᱷᱩᱲᱩᱜ ᱯᱟᱹᱴᱤ ᱡᱩᱫᱤ ᱵᱟᱢ ᱵᱟᱲᱟᱭ ᱠᱷᱟᱱ ᱥᱟᱱᱛᱟᱲ ᱠᱩᱲᱤ ᱦᱚᱯᱚᱱ ᱜᱮᱢ ᱵᱟᱝ ᱠᱟᱱᱟ᱾ ᱠᱟᱛᱷᱟ ᱨᱮ ᱱᱚᱣᱟ ᱨᱮᱜᱮ ᱵᱩᱡᱷᱟᱹᱣ ᱫᱟᱲᱮᱭᱟᱜ ᱠᱟᱱ ᱜᱮᱭᱟᱵᱚᱱ, ᱡᱟᱦᱟᱱᱟᱜ ᱛᱟᱦᱮᱱ ᱟᱨ ᱵᱟᱝ ᱛᱟᱦᱮᱱ, ᱥᱟᱱᱛᱟᱲ ᱠᱩᱲᱤ ᱦᱚᱯᱚᱱ ᱠᱚᱫᱚ ᱟᱭᱢᱟ ᱥᱠᱤᱞ ᱟᱛᱮᱫ ᱜᱮ ᱱᱚᱣᱟ ᱫᱷᱩᱲᱤ ᱫᱷᱟᱹᱨᱛᱤ ᱨᱮ ᱡᱟᱱᱟᱢ ᱠᱚ ᱦᱟᱛᱟᱣᱟ᱾ ᱦᱟᱱᱮ ᱥᱮᱫᱟᱭ ᱠᱷᱚᱱ ᱜᱮ ᱵᱤᱨ ᱨᱮᱱᱟᱜ ᱥᱟᱠᱟᱢ ᱦᱮᱴᱮᱡ ᱠᱟᱛᱮ ᱯᱟᱛᱲᱟ ᱫᱚᱵᱚᱱ ᱵᱮᱱᱟᱣ ᱜᱮᱭᱟ, ᱢᱮᱱᱠᱷᱟᱱ ᱚᱱᱟ ᱥᱟᱶ ᱥᱟᱶᱛᱮ ᱟᱨᱦᱚᱸ ᱩᱛᱩ ᱦᱟᱹᱴᱤᱧ ᱞᱟᱹᱜᱤᱫ ᱯᱷᱩᱲᱩᱜ ᱦᱚᱸ ᱟᱹᱰᱤ ᱪᱮᱦᱨᱟ ᱵᱚᱱ ᱵᱮᱱᱟᱣ ᱫᱟᱲᱮᱭᱟᱜᱼᱟ᱾ ᱟᱨᱦᱚᱸ ᱵᱚᱦᱚᱜ ᱴᱩᱯᱤ, ᱠᱷᱟᱞᱟᱜ ᱮᱢᱟᱱ ᱮᱢᱟᱱ ᱡᱤᱱᱤᱥ ᱠᱚ ᱥᱟᱠᱟᱢ ᱛᱮᱜᱮ ᱵᱚᱱ ᱵᱮᱱᱟᱣᱟ᱾ ᱜᱚᱰᱟ ᱨᱮᱱᱟᱜ ᱠᱷᱩᱪᱤ ᱤᱨ ᱟᱹᱜᱩ ᱠᱟᱛᱮ ᱚᱱᱟ ᱨᱮᱱᱟᱜ ᱡᱚᱱᱚᱜ ᱜᱟᱞᱟᱝ ᱫᱚ ᱥᱟᱱᱛᱟᱲ ᱠᱩᱲᱤ ᱦᱚᱯᱚᱱ ᱠᱷᱚᱱ ᱵᱮᱥ ᱫᱚ ᱚᱠᱚᱭᱮ ᱵᱮᱱᱟᱣ ᱫᱟᱲᱮᱭᱟᱜᱼᱟ? ᱱᱮᱛᱟᱨ ᱟᱛᱳ ᱚᱲᱟᱜ ᱨᱮ ᱡᱟᱦᱟᱸᱭ ᱢᱮᱱᱟᱜ ᱵᱚᱱᱟ, ᱵᱟᱲᱟᱭ ᱜᱮᱭᱟᱵᱚᱱ ᱡᱮ ᱠᱷᱩᱪᱤ ᱨᱮᱱᱟᱜ ᱡᱚᱱᱚᱜ ᱛᱤᱱᱟᱹᱜ ᱠᱮᱴᱮᱡ ᱜᱮᱭᱟ ᱟᱨ ᱚᱱᱟ ᱨᱮᱱᱟᱜ ᱵᱮᱣᱦᱟᱨ ᱛᱤᱱᱟᱹᱜ ᱥᱟᱯᱷᱟ ᱥᱟᱹᱦᱤᱡ ᱜᱟᱱᱚᱜᱼᱟ᱾ ᱟᱨᱦᱚᱸ ᱨᱟᱸᱜᱟ ᱪᱚᱸᱜᱟ ᱠᱷᱤᱡᱩᱨ ᱥᱟᱠᱟᱢ ᱪᱤᱨᱟᱹ ᱠᱟᱛᱮ ᱜᱤᱛᱤᱡ ᱞᱟᱹᱜᱤᱫ ᱯᱟᱹᱴᱭᱟᱹ ᱜᱟᱞᱟᱝ, ᱛᱟᱞᱮ ᱥᱟᱠᱟᱢ ᱛᱮ ᱫᱩᱲᱩᱵ ᱡᱚᱢ ᱞᱟᱹᱜᱤᱫ ᱟᱥᱚᱱ ᱵᱮᱱᱟᱣ, ᱠᱷᱟᱹᱞᱤ ᱥᱟᱠᱟᱢ ᱨᱮᱱᱟᱜ ᱥᱩᱢᱩᱝ ᱫᱚ ᱵᱟᱝ, ᱩᱞ ᱥᱩᱛᱟᱹᱢ ᱛᱮᱦᱚᱸ ᱟᱹᱰᱤ ᱪᱮᱦᱨᱟ ᱡᱷᱟᱝᱠᱟ ᱡᱷᱟᱹᱠᱩᱲ ᱵᱟᱦᱟ ᱟᱛᱮᱫ ᱟᱥᱚᱱ ᱵᱚᱱ ᱵᱮᱱᱟᱣ ᱫᱟᱲᱮᱭᱟᱜᱼᱟ᱾ ᱚᱱᱟ ᱥᱟᱶ ᱥᱟᱶᱛᱮ ᱥᱟᱡᱚᱜ ᱞᱟᱹᱜᱤᱫ ᱥᱩᱫ ᱨᱮᱱᱟᱜ ᱵᱟᱦᱟ, ᱥᱟᱱᱟᱢᱟᱜ ᱜᱮ ᱥᱟᱱᱛᱟᱲ ᱠᱩᱲᱤ ᱦᱚᱯᱚᱱ ᱟᱹᱰᱤ ᱢᱚᱡᱽ ᱠᱚ ᱵᱮᱱᱟᱣ ᱫᱟᱲᱮᱭᱟᱜᱼᱟ᱾ ᱱᱚᱣᱟ ᱠᱚ ᱵᱮᱱᱟᱣ ᱠᱟᱛᱮ ᱵᱟᱡᱟᱨ ᱨᱮ ᱥᱮ ᱦᱟᱴ ᱯᱟᱛᱟ ᱠᱚᱨᱮ ᱟᱹᱠᱷᱨᱤᱧ ᱠᱟᱛᱮ ᱴᱟᱠᱟ ᱠᱟᱹᱣᱰᱤ ᱦᱚᱸᱠᱚ ᱟᱨᱡᱟᱣᱮᱫ ᱛᱟᱵᱚᱱᱟ᱾ ᱟᱨ ᱠᱷᱟᱹᱞᱤ ᱟᱨᱡᱟᱣ ᱥᱩᱢᱩᱝ ᱫᱚ ᱵᱟᱝ, ᱫᱤᱥᱚᱢ ᱫᱩᱱᱤᱭᱟᱹ ᱨᱮ ᱥᱟᱱᱛᱟᱲ ᱟᱨᱴ ᱠᱚᱦᱚᱸ ᱯᱟᱥᱱᱟᱣᱮᱫ ᱛᱟᱵᱚᱱᱟ ᱠᱚ, ᱟᱵᱚᱣᱟᱜ ᱩᱯᱨᱩᱢ ᱠᱚ ᱥᱚᱫᱚᱨ ᱮᱫᱟ᱾ ᱟᱨᱦᱚᱸ ᱧᱮᱞ ᱠᱚ ᱛᱟᱵᱚᱱ ᱯᱮ ᱡᱮ ᱟᱛᱳ ᱨᱮᱱ ᱟᱭᱳ ᱦᱚᱲ ᱠᱚ ᱱᱚᱣᱟ ᱠᱟᱹᱢᱤ ᱥᱟᱱᱟᱢᱟᱜ ᱜᱮ ᱢᱤᱫ ᱛᱮᱠᱚ ᱛᱮᱭᱟᱨ ᱛᱟᱵᱚᱱᱟ᱾ ᱵᱟᱲᱟᱭ ᱜᱮᱭᱟᱵᱚᱱ ᱱᱮᱛᱟᱨ ᱫᱚ ᱰᱤᱡᱤᱴᱟᱞ ᱡᱩᱜᱽ ᱠᱟᱱᱟ, ᱥᱟᱱᱟᱢᱟᱜ ᱠᱟᱹᱢᱤ ᱜᱮ ᱰᱤᱡᱤᱴᱟᱞ ᱪᱮᱛᱟᱱ ᱦᱩᱭᱩᱜ ᱠᱟᱱᱟ᱾ ᱮᱰᱵᱷᱮᱴᱟᱭᱤᱡᱽᱢᱮᱱᱴ ᱠᱷᱚᱱ ᱥᱴᱟᱨᱴ ᱠᱟᱛᱮ ᱢᱟᱨᱠᱮᱴᱤᱝ, ᱯᱮᱢᱮᱱᱴ, ᱥᱟᱱᱟᱢᱟᱜ ᱜᱮ ᱚᱱᱞᱟᱭᱤᱱ ᱛᱟᱞᱟᱛᱮ᱾ ᱱᱟᱦᱟᱜ ᱡᱩᱜᱽ ᱨᱮ ᱴᱮᱠᱱᱤᱠᱮᱞ ᱱᱚᱞᱮᱡᱽ ᱵᱟᱝ ᱛᱟᱦᱮᱱ ᱠᱷᱟᱱ ᱟᱹᱰᱤ ᱛᱟᱭᱱᱚᱢ ᱨᱮᱜᱮ ᱵᱚᱱ ᱛᱟᱦᱮᱱᱟ᱾ ᱟᱵᱚᱨᱮᱱ ᱟᱭᱳ ᱦᱚᱲ ᱠᱚᱴᱷᱮᱱ ᱦᱚᱸ ᱚᱱᱟ ᱱᱚᱞᱮᱡᱽ ᱨᱮᱱᱟᱜ ᱟᱹᱰᱤ ᱠᱷᱟᱢᱛᱤ ᱢᱮᱱᱟᱜᱼᱟ, ᱡᱟᱦᱟᱸ ᱠᱷᱟᱹᱛᱤᱨ ᱱᱤᱛ ᱦᱚᱸ ᱱᱚᱣᱟ ᱠᱚ ᱟᱵᱚᱣᱟᱜ ᱤᱭᱩᱱᱤᱠ ᱟᱨᱴ ᱟᱛᱮ ᱠᱚᱢᱟᱨᱥᱤᱭᱟᱞᱤ ᱵᱟᱝᱵᱚᱱ ᱞᱟᱦᱟ ᱫᱟᱲᱮᱭᱟᱜ ᱠᱟᱱᱟ᱾ ᱱᱤᱛᱚᱜ ᱵᱚᱱ ᱧᱮᱞ ᱞᱮᱜᱮ ᱟᱵᱚᱣᱟᱜ ᱱᱚᱣᱟ ᱟᱨᱴ ᱟᱛᱮ ᱫᱤᱥᱚᱢ ᱫᱩᱱᱤᱭᱟᱹ ᱨᱮ ᱪᱤᱠᱟᱹ ᱞᱮᱠᱟᱛᱮ ᱩᱯᱨᱩᱢ ᱟᱨ ᱯᱚᱯᱩᱞᱟᱨᱤᱴᱤ ᱵᱚᱱ ᱟᱹᱜᱩ ᱫᱟᱲᱮᱭᱟᱜᱼᱟ᱾ ᱯᱟᱹᱭᱞᱟᱹ ᱛᱮ ᱟᱵᱚ ᱚᱞᱚᱜ ᱥᱮᱬᱟ ᱠᱟᱛᱮ ᱟᱭᱳ ᱦᱚᱲ ᱵᱚᱱ ᱜᱚᱲᱚ ᱟᱠᱚᱣᱟ ᱴᱮᱠᱱᱤᱠᱮᱞ ᱨᱮᱱᱟᱜ ᱮᱡᱩᱠᱮᱥᱚᱱ ᱮᱢ ᱠᱟᱛᱮ᱾ ᱟᱛᱳ ᱨᱮᱱ ᱟᱭᱳ ᱦᱚᱲ ᱟᱛᱮ ᱢᱤᱫᱴᱮᱱ ᱦᱩᱰᱤᱧ ᱥᱴᱟᱨᱴᱟᱯ ᱵᱚᱱ ᱛᱮᱭᱟᱨ ᱨᱟᱠᱟᱵᱟ᱾ ᱱᱮᱛᱟᱨ ᱢᱟ ᱥᱟᱱᱟᱢ ᱜᱤᱫᱽᱨᱟᱹ ᱠᱚᱜᱮ ᱠᱚᱢ ᱵᱮᱥᱤ ᱥᱳᱥᱟᱞ ᱢᱤᱰᱤᱭᱟ ᱨᱮ ᱨᱤᱞᱥ ᱵᱷᱤᱰᱤᱭᱳ ᱠᱚᱵᱚᱱ ᱵᱮᱱᱟᱣ ᱮᱫ ᱜᱮᱭᱟ᱾ ᱚᱱᱟ ᱛᱟᱞᱟᱛᱮ ᱥᱳᱥᱟᱞ ᱢᱤᱰᱤᱭᱟ ᱢᱟᱨᱠᱮᱴᱤᱝ ᱪᱮᱛᱟᱱ ᱛᱮ ᱮᱰᱥ ᱛᱟᱞᱟ ᱛᱮᱵᱚᱱ ᱯᱨᱚᱢᱳᱴ ᱛᱟᱵᱚᱱᱟ, ᱡᱟᱦᱟᱸᱛᱮ ᱡᱟᱹᱥᱛᱤ ᱠᱷᱚᱱ ᱡᱟᱹᱥᱛᱤ ᱦᱚᱲ ᱠᱚᱴᱷᱮᱱ ᱵᱚᱱ ᱥᱮᱴᱮᱨ ᱫᱟᱲᱮᱭᱟᱜᱼᱟ᱾ ᱟᱵᱚᱣᱟᱜ ᱱᱚᱣᱟ ᱟᱨᱴ ᱠᱚ ᱯᱷᱞᱤᱯᱠᱟᱨᱴ, ᱮᱢᱟᱡᱚᱱ ᱨᱮ ᱤ-ᱠᱚᱢᱟᱨᱥ ᱵᱤᱡᱽᱱᱮᱥ ᱵᱚᱱ ᱥᱴᱟᱨᱴ ᱫᱟᱲᱮᱭᱟᱜᱼᱟ, ᱡᱟᱦᱟᱸ ᱠᱚᱨᱮ ᱟᱵᱚ ᱵᱟᱵᱚᱱ ᱥᱮᱴᱮᱨ ᱫᱟᱲᱮᱭᱟᱜᱼᱟ, ᱚᱸᱰᱮ ᱦᱚᱸ ᱟᱵᱚ ᱟᱨᱴ ᱥᱮᱴᱮᱨᱚᱜ ᱛᱟᱵᱚᱱᱟ᱾ ᱟᱨᱦᱚᱸ ᱱᱚᱣᱟ ᱠᱚ ᱵᱟᱫ ᱠᱟᱛᱮ ᱟᱨ ᱢᱤᱫᱴᱟᱝ ᱤᱢᱯᱚᱨᱴᱮᱱᱴ ᱠᱟᱹᱢᱤ ᱢᱮᱱᱟᱜᱼᱟ, ᱡᱟᱦᱟᱸ ᱫᱚ ᱟᱵᱚᱣᱟᱜ ᱱᱚᱣᱟ ᱥᱟᱠᱟᱢ, ᱯᱟᱛᱲᱟ, ᱠᱷᱩᱪᱤ, ᱡᱚᱱᱚᱜ, ᱯᱟᱹᱴᱭᱟᱹ ᱮᱢᱟᱱ ᱮᱢᱟᱱ ᱤᱭᱩᱱᱤᱠ ᱴᱨᱟᱭᱵᱮᱞ ᱟᱨᱴ ᱠᱚᱨᱮᱱᱟᱜ ᱜᱮ ᱴᱮᱜᱽ ᱦᱟᱛᱟᱣ ᱞᱟᱜᱟᱣ ᱵᱚᱱᱟ, ᱡᱟᱦᱟᱸ ᱛᱮᱫᱚ ᱱᱚᱣᱟ ᱟᱨᱴ ᱠᱚ ᱚᱠᱚᱭ ᱜᱮ ᱵᱟᱝ ᱠᱚ ᱠᱚᱯᱤ ᱠᱩᱢᱵᱽᱲᱩ ᱫᱟᱲᱮᱭᱟᱜᱼᱟ᱾ ᱱᱚᱝᱠᱟ ᱠᱟᱛᱮ ᱜᱮ ᱱᱮᱛᱟᱨ ᱟᱵᱚᱨᱮᱱ ᱟᱭᱳ ᱦᱚᱲ ᱠᱚ ᱢᱤᱫᱴᱷᱮᱱ ᱡᱟᱣᱨᱟ ᱠᱟᱛᱮ ᱟᱠᱚᱣᱟᱜ ᱴᱨᱟᱭᱵᱟᱞ ᱟᱨᱴ ᱰᱤᱡᱤᱴᱟᱞ ᱢᱟᱨᱠᱮᱴᱤᱝ ᱛᱟᱞᱟᱛᱮ ᱫᱤᱥᱚᱢ ᱦᱚᱲ ᱠᱚᱴᱷᱮᱱ ᱵᱚᱱ ᱯᱟᱥᱱᱟᱣ ᱫᱟᱲᱮᱭᱟᱜᱼᱟ, ᱡᱟᱦᱟᱸᱛᱮ ᱟᱵᱚᱣᱟᱜ ᱤᱠᱳᱱᱚᱢᱤ ᱟᱨᱦᱚᱸ ᱟᱹᱰᱤ ᱪᱮᱛᱟᱱ ᱥᱮᱫ ᱨᱟᱠᱟᱵ ᱛᱟᱵᱚᱱᱟ᱾ ᱟᱵᱚᱣᱟᱜ ᱥᱤᱢᱯᱤᱞ ᱦᱩᱱᱟᱹᱨ ᱠᱚ ᱟᱛᱮ ᱜᱮᱵᱚᱱ ᱠᱤᱥᱟᱹᱲ ᱫᱟᱲᱮᱭᱟᱜᱼᱟ᱾ ᱵᱟᱦᱨᱮ ᱫᱤᱥᱚᱢ ᱢᱟᱱᱫᱟᱨ ᱠᱟᱹᱢᱤ ᱠᱚ ᱵᱟᱝ ᱥᱮᱱ ᱞᱟᱜᱟᱣ ᱵᱚᱱᱟ ᱟᱨ ᱟᱵᱚᱣᱟᱜ ᱤᱭᱩᱱᱤᱠ ᱟᱨᱴ ᱵᱟᱨᱮ ᱛᱮᱦᱚᱸ ᱫᱤᱥᱚᱢ ᱫᱩᱱᱤᱭᱟᱹ ᱨᱮ ᱯᱟᱥᱱᱟᱣ ᱠᱟᱛᱮ ᱱᱟᱣᱟ ᱩᱯᱨᱩᱢ ᱵᱚᱱ ᱥᱚᱫᱚᱨ ᱫᱟᱲᱮᱭᱟᱜᱼᱟ᱾